ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱟᱨ ᱛᱮᱦᱮᱧ ᱫᱚ ᱱᱚᱜᱼᱚᱭ ᱟᱹᱞᱤᱧ ᱞᱤᱧ ᱡᱤᱨᱟᱹᱣ ᱠᱟᱱᱟ ᱟᱨ ᱞᱤᱧ ᱟᱨᱟᱢ ᱠᱟᱜᱼᱟ᱾ ᱟᱨ ᱛᱮᱦᱮᱧ ᱫᱚ ᱟᱵᱚ ᱠᱷᱟᱥ ᱠᱟᱛᱷᱟ ᱵᱚᱱ ᱜᱟᱞᱢᱟᱨᱟᱣᱟ, ᱡᱟᱦᱟᱸ ᱫᱚ ᱱᱚᱜᱼᱚᱭ ᱵᱞᱚᱜᱥ ᱵᱷᱤᱰᱤᱭᱳ ᱯᱮ ᱧᱮᱞᱮᱫ ᱠᱟᱱᱟ᱾ ᱟᱨ ᱟᱹᱞᱤᱧ ᱞᱤᱧ ᱡᱤᱨᱟᱹᱣ ᱠᱟᱱᱟ, ᱟᱨ ᱟᱹᱞᱤᱧ ᱡᱟᱦᱟᱱᱟᱜ ᱠᱟᱛᱷᱟ ᱜᱮᱞᱤᱧ ᱞᱟᱹᱭᱟ, ᱚᱱᱟ ᱠᱟᱹᱴᱤᱡ ᱫᱷᱮᱭᱟᱱ ᱛᱮᱯᱮ ᱟᱸᱡᱚᱢᱟ ᱟᱨ ᱵᱮᱥ ᱛᱮᱯᱮ ᱟᱸᱡᱚᱢ ᱛᱟᱵᱚᱱᱟ᱾ ᱛᱚ ᱛᱮᱦᱮᱧ ᱵᱚᱱ ᱠᱟᱛᱷᱟᱭ ᱠᱷᱟᱡ ᱫᱚ ᱡᱮ ᱢᱮᱱᱛᱮ ᱟᱵᱚ ᱱᱚᱣᱟ ᱟᱵᱚ ᱦᱚᱲ ᱦᱚᱯᱚᱱ ᱨᱮ, ᱭᱟᱱᱤ ᱟᱵᱚ ᱥᱟᱱᱛᱟᱞ ᱥᱚᱢᱟᱡᱽ ᱨᱮᱱ ᱦᱚᱲ ᱦᱚᱯᱚᱱ, ᱡᱟᱦᱟᱸᱭ ᱫᱚ ᱠᱚᱲᱟ ᱪᱟᱦᱮ ᱠᱩᱲᱤ, ᱱᱩᱠᱩ ᱟᱹᱰᱤ ᱟᱸᱴ ᱠᱚ ᱰᱤᱢᱳᱴᱤᱵᱷᱮᱴ ᱠᱚᱣᱟ᱾ ᱴᱷᱤᱠ ᱜᱮᱭᱟ, ᱟᱠᱚ ᱡᱟᱦᱟᱸ ᱠᱚ ᱪᱟᱦᱟᱛᱮᱫ ᱠᱟᱱᱟ, ᱚᱱᱟ ᱠᱷᱚᱡ ᱠᱚ ᱰᱤᱢᱳᱴᱤᱵᱷᱮᱴ ᱠᱚᱣᱟ, ᱭᱟᱱᱤ ᱠᱤ ᱩᱱᱠᱩ ᱞᱟᱛᱟᱨ ᱥᱮᱫ ᱧᱩᱨᱩ ᱨᱮᱱᱟᱜ ᱠᱚ ᱪᱮᱥᱴᱟᱭᱮᱫ ᱠᱟᱱᱟ᱾ ᱚᱱᱟᱜᱮ ᱰᱤᱢᱳᱴᱤᱵᱷ ᱠᱟᱱᱟ᱾ ᱟᱨ ᱠᱷᱟᱥ ᱠᱟᱨᱛᱮᱧ ᱢᱮᱱᱟ, ᱠᱩᱲᱤ ᱦᱚᱲ ᱟᱹᱰᱤ ᱡᱟᱹᱥᱛᱤ ᱠᱚ ᱰᱤᱢᱳᱴᱤᱵᱷᱮᱴ ᱠᱚᱣᱟ, ᱡᱟᱦᱟᱸ ᱫᱚ ᱠᱩᱲᱤ ᱦᱚᱲ ᱩᱱᱠᱩ ᱟᱠᱚ ᱯᱟᱲᱦᱟᱜ ᱵᱩᱫᱽᱫᱷᱤ, ᱟᱠᱚ ᱞᱟᱦᱟ ᱥᱮᱫ ᱪᱟᱞᱟᱜ ᱵᱩᱫᱽᱫᱷᱤ ᱠᱚ ᱞᱟᱜᱟᱣ ᱮᱫᱟ ᱟᱨ ᱩᱱᱠᱩ ᱠᱚ ᱰᱤᱢᱳᱴᱤᱵᱷᱮᱴ ᱠᱚᱣᱟ᱾ ᱴᱷᱤᱠ ᱜᱮᱭᱟ, ᱛᱚ ᱟᱵᱚ ᱵᱚᱱ ᱧᱮᱞ ᱫᱟᱲᱮᱭᱟᱜᱼᱟ, ᱩᱱᱠᱩ ᱟᱠᱚ ᱠᱚ ᱰᱤᱢᱳᱴᱤᱵᱷᱮᱴ ᱠᱚᱣᱟ᱾ ᱩᱱᱠᱩ ᱞᱟᱦᱟ ᱥᱮᱫ ᱟᱠᱚ ᱪᱟᱞᱟᱜ ᱠᱚ ᱠᱷᱚᱡᱚᱜ ᱠᱟᱱᱟ, ᱢᱮᱱᱠᱷᱟᱱ ᱩᱱᱠᱩ ᱮᱠᱫᱚᱢ ᱠᱚ ᱰᱤᱢᱳᱴᱤᱵᱷᱮᱴ ᱠᱚᱣᱟ᱾ ᱰᱤᱢᱳᱴᱤᱵᱷ ᱨᱮᱱᱟᱜ ᱠᱟᱛᱷᱟᱧ ᱢᱮᱱ ᱠᱷᱟᱡ ᱫᱚ, ᱡᱮᱨᱚᱠᱚᱢ ᱡᱟᱦᱟᱸᱭ ᱠᱚ ᱡᱮᱭᱥᱮ ᱠᱤ ᱤᱭᱩᱴᱩᱵᱽ ᱪᱮᱱᱮᱞ ᱠᱚ ᱠᱷᱩᱞᱟᱹᱣ ᱟᱠᱟᱫᱼᱟ ᱠᱩᱲᱤ ᱦᱚᱲ, ᱡᱟᱦᱟᱸ ᱫᱚ ᱵᱞᱚᱜᱽ ᱠᱟᱱ ᱛᱟᱠᱚ, ᱨᱳᱥᱴᱤᱝ ᱠᱟᱱ ᱛᱟᱠᱚ, ᱡᱟᱦᱟᱱᱟᱜ ᱜᱮ, ᱡᱟᱦᱟᱱ ᱤᱭᱟᱹᱛᱮ ᱵᱚᱞᱮ ᱟᱠᱚ ᱤᱭᱩᱴᱩᱵᱽ ᱪᱮᱱᱮᱞ ᱠᱚ ᱪᱟᱞᱟᱣᱮᱫ ᱠᱟᱱ, ᱟᱠᱚᱣᱟᱜ ᱢᱮᱱᱟᱜ ᱛᱟᱠᱚ, ᱛᱚ ᱩᱱᱠᱩ ᱵᱚᱞᱮ ᱟᱠᱚ ᱠᱚ ᱤᱭᱩᱴᱩᱵᱽ ᱪᱮᱱᱮᱞ ᱠᱚ ᱪᱟᱞᱟᱣᱮᱫ ᱠᱟᱱᱟ ᱟᱨ ᱟᱠᱚ ᱡᱟᱦᱟᱱᱟᱜ ᱜᱮᱠᱚ ᱞᱟᱹᱭᱫᱟ᱾ ᱟᱨ ᱡᱟᱦᱟᱸᱭ ᱦᱚᱲ ᱫᱚ ᱵᱮᱥᱴ ᱵᱮᱥᱴ ᱠᱚ ᱠᱚᱢᱮᱱᱴ ᱮᱫᱟ, ᱡᱟᱦᱟᱸ ᱛᱮᱫᱚ ᱢᱳᱴᱤᱵᱷᱮᱴᱚᱜ ᱠᱟᱱᱟ ᱠᱚ ᱟᱨ ᱟᱹᱰᱤ ᱵᱮᱥᱴ ᱩᱱᱠᱩ ᱦᱚᱸᱠᱚ ᱵᱩᱡᱷᱟᱹᱣ ᱮᱫᱟ᱾ ᱟᱨ ᱡᱟᱦᱟᱸᱭ ᱠᱚᱫᱚ ᱩᱱᱠᱩ, ᱪᱮᱫ ᱤᱧ ᱢᱮᱱᱟ, ᱩᱱᱠᱩ ᱰᱤᱢᱳᱴᱤᱵᱷ ᱨᱮᱱᱟᱜ ᱠᱚ ᱪᱟᱦᱟᱛ ᱮᱫᱟ᱾ ᱦᱮᱸ, ᱟᱫᱚ ᱴᱷᱤᱠ ᱜᱮᱭᱟ, ᱰᱤᱢᱳᱴᱤᱵᱷ ᱨᱮᱱᱟᱜ ᱠᱚ ᱪᱟᱦᱟᱛ ᱮᱫᱟ᱾ ᱦᱚᱲ ᱠᱚ ᱯᱟᱨᱚᱢᱚᱜ ᱠᱟᱱᱟ, ᱟᱯᱮ ᱯᱮ ᱧᱮᱞ ᱫᱟᱲᱮᱭᱟᱠᱚᱣᱟ, ᱩᱱᱠᱩ ᱫᱚ ᱥᱟᱠᱟᱢ ᱠᱚ ᱟᱹᱜᱩᱭᱮᱫᱟ᱾ ᱟᱨ ᱛᱚ ᱰᱤᱢᱳᱴᱤᱵᱷ ᱨᱮᱱᱟᱜ ᱠᱚ ᱪᱟᱦᱟᱛ ᱮᱫᱟ ᱡᱟᱦᱟᱸᱭ, ᱡᱮᱭᱥᱮ ᱠᱚ ᱰᱤᱢᱳᱴᱤᱵᱷᱮᱫ ᱠᱚᱣᱟ ᱠᱚ, ᱱᱚᱛᱮ ᱧᱮᱞ ᱢᱮ᱾ ᱛᱚ ᱡᱮᱭᱥᱮ ᱠᱤ ᱰᱤᱢᱳᱴᱤᱵᱷ ᱨᱮᱱᱟᱜ ᱮᱢ ᱢᱮᱱ ᱠᱷᱟᱡ ᱫᱚ, ᱡᱮᱭᱥᱮ ᱠᱤ ᱡᱟᱦᱟᱸᱭ ᱵᱷᱤᱰᱤᱭᱳ ᱵᱮᱱᱟᱣᱮᱫ ᱠᱟᱱᱟᱭ, ᱡᱟᱦᱟᱸᱭ ᱟᱭᱟᱜ ᱪᱮᱱᱮᱞ ᱜᱨᱳ ᱨᱮᱱᱟᱜ ᱮ ᱪᱟᱦᱟᱛ ᱫᱟᱭ, ᱩᱱᱤ ᱠᱚ ᱰᱤᱢᱳᱴᱤᱵᱷ ᱫᱮᱭᱟ᱾ ᱠᱷᱟᱥ ᱠᱟᱨᱛᱮᱧ ᱢᱮᱱ ᱠᱷᱟᱡ ᱫᱚ, ᱡᱮᱭᱥᱮ ᱠᱤ ᱩᱱᱤ ᱱᱤᱪᱮ ᱜᱤᱨᱟᱱᱮ ᱠᱟ ᱠᱳᱥᱤᱥ ᱠᱤᱭᱟ ᱡᱟ ᱨᱟᱦᱟ ᱦᱟᱭ᱾ ᱛᱚ ᱚᱱᱟ ᱤᱭᱟᱹᱛᱮ ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱢᱮᱱᱟᱜ ᱵᱚᱱᱟ, ᱡᱟᱦᱟᱸ ᱛᱤᱱᱟᱹᱜ ᱜᱮ ᱟᱵᱚᱨᱮᱱ ᱠᱩᱲᱤ ᱜᱤᱫᱽᱨᱟᱹ ᱠᱚ ᱢᱮᱱᱟᱜ ᱠᱚᱣᱟ, ᱭᱟᱱᱤ ᱠᱤ ᱟᱵᱚ ᱥᱚᱢᱟᱡᱽ ᱨᱮᱱ, ᱟᱵᱚ ᱦᱚᱲ ᱦᱚᱯᱚᱱ ᱨᱮᱱ ᱠᱩᱲᱤ ᱜᱤᱫᱽᱨᱟᱹ ᱠᱚ ᱢᱮᱱᱟᱜ ᱠᱚᱣᱟ, ᱩᱱᱠᱩ ᱟᱠᱚ ᱞᱟᱦᱟ ᱥᱮᱫ ᱠᱚ ᱪᱟᱦᱟᱛ ᱫᱟ, ᱟᱠᱚ ᱤᱭᱩᱴᱩᱵᱽ ᱪᱮᱱᱮᱞ ᱜᱨᱳ ᱞᱟᱹᱜᱤᱫ ᱠᱚ ᱪᱟᱦᱟᱛ ᱫᱟ᱾ ᱛᱚ ᱩᱱᱠᱩ ᱵᱟᱵᱚᱱ ᱰᱤᱢᱳᱴᱤᱵᱷᱮᱴ ᱠᱚᱣᱟ, ᱟᱨ ᱩᱱᱠᱩ ᱵᱚᱨᱪᱚᱝ ᱥᱚᱦᱟᱭᱛᱟ ᱵᱚᱱ ᱮᱢᱟ ᱠᱚ ᱢᱟ ᱡᱟᱦᱟᱸ ᱞᱮᱠᱟᱛᱮ, ᱟᱨ ᱞᱟᱦᱟ ᱥᱮᱫ ᱠᱚ ᱪᱟᱞᱟᱜ ᱢᱟ᱾ ᱟᱨ ᱰᱤᱢᱳᱴᱤᱵᱷ ᱨᱮᱱᱟᱜ ᱤᱧ ᱢᱮᱱ ᱠᱷᱟᱡ, ᱡᱮᱭᱥᱮ ᱠᱤ ᱢᱤᱫ ᱠᱟᱛᱷᱟ ᱛᱮᱫᱚ ᱚᱱᱟ ᱫᱚ ᱢᱤᱫᱴᱮᱡ ᱚᱛᱛᱟᱪᱟᱨ ᱜᱮᱢ ᱢᱮᱱᱟ, ᱠᱩᱲᱤ ᱦᱚᱯᱚᱱ ᱨᱮ ᱚᱛᱛᱟᱪᱟᱨ ᱜᱮ ᱦᱩᱭᱩᱜ ᱠᱟᱱᱟ᱾ ᱮᱠ ᱛᱚ ᱱᱚᱝᱠᱟ ᱠᱩᱲᱤ ᱦᱚᱯᱚᱱ ᱪᱮᱛᱟᱱ ᱨᱮᱢᱟ ᱱᱟᱦᱟᱪᱟᱨ ᱢᱟ ᱦᱩᱭᱩᱜ ᱠᱟᱱ ᱜᱮ, ᱥᱟᱶᱛᱮ ᱥᱟᱞᱟ ᱱᱤᱛᱚᱜ ᱤᱭᱩᱴᱩᱵᱽ ᱪᱮᱱᱮᱞ ᱠᱚᱨᱮ ᱦᱚᱸ ᱰᱤᱢᱳᱴᱤᱵᱷ ᱨᱮᱱᱟᱜ ᱠᱚ ᱪᱟᱦᱟᱛ ᱫᱟ, ᱭᱟᱱᱤ ᱠᱤ ᱜᱤᱨᱟᱣ ᱨᱮᱱᱟᱜ ᱠᱚ ᱪᱟᱦᱟᱛ ᱫᱟ᱾ ᱟᱨ ᱜᱤᱨᱟᱱᱮ ᱣᱟᱞᱟ ᱠᱳᱭ ᱟᱞᱟᱜᱽ ᱞᱳᱜᱽ ᱱᱟᱦᱤᱸ ᱟ ᱨᱟᱦᱟ ᱦᱟᱭ, ᱟᱵᱚ ᱥᱚᱢᱟᱡᱽ ᱨᱮᱱ ᱦᱚᱲ ᱜᱮᱠᱚ ᱦᱤᱡᱩᱜ ᱠᱟᱱᱟ ᱟᱨ ᱩᱱᱠᱩ ᱜᱮᱠᱚ ᱜᱤᱨᱟᱣ ᱨᱮᱱᱟᱜ ᱠᱚ ᱪᱟᱦᱟᱛ ᱫᱟ᱾ ᱚᱱᱟ ᱤᱭᱟᱹᱛᱤᱧ ᱢᱮᱱᱟ, ᱵᱚᱞᱮ ᱵᱟᱵᱚᱱ ᱜᱤᱨᱟᱣᱴ ᱠᱚᱢᱟ, ᱟᱨ ᱪᱮᱫ ᱠᱚ ᱢᱚᱱᱮ ᱟᱠᱟᱫ ᱟᱠᱚ ᱞᱟᱦᱟ ᱥᱮᱫ ᱠᱚ ᱵᱟᱲᱦᱟᱣ ᱢᱟ, ᱟᱨ ᱵᱟᱥ ᱤᱱᱟᱹᱜᱤᱧ ᱢᱮᱱᱫᱟ᱾ ᱛᱚ ᱛᱮᱦᱮᱧᱟᱜ ᱠᱟᱛᱷᱟ ᱫᱚ ᱱᱤᱱᱟᱹᱜ ᱦᱟᱹᱵᱤᱡ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱛᱚ ᱢᱟ ᱛᱚᱵᱮ, ᱪᱮᱫ ᱞᱮᱠᱟ ᱯᱮ ᱟᱹᱭᱠᱟᱹᱣ ᱠᱮᱫᱟ? ᱠᱚᱢᱮᱱᱴ ᱠᱟᱛᱮ ᱯᱮ ᱞᱟᱹᱭ ᱫᱟᱲᱮᱭᱟᱜᱼᱟ, ᱵᱮᱥ ᱵᱟᱹᱲᱤᱡ᱾ ᱟᱨ ᱛᱚ ᱛᱮᱦᱮᱧ ᱫᱚ ᱱᱤᱝᱠᱟ ᱜᱮ, ᱢᱟ ᱛᱚᱵᱮ ᱡᱚᱦᱟᱨ᱾